ᱚᱞᱪᱤᱠᱤ ᱢᱤᱥᱚᱱ 2025 ᱞᱟᱹᱜᱤᱫ ᱴᱚᱞᱟ ᱴᱚᱞᱟ ᱨᱮ ᱵᱮᱨᱮᱫᱚᱜ ᱠᱟᱱᱟ ᱚᱞᱪᱤᱠᱤ ᱟᱥᱲᱟ ᱠᱚ᱾ ᱵᱟᱹᱭ ᱵᱟᱹᱭᱛᱮ ᱚᱞᱪᱤᱠᱤ ᱨᱮᱭᱟᱜ ᱚᱨᱥᱚᱝ ᱟᱵᱚ ᱦᱚᱲ ᱴᱷᱮᱱ ᱦᱚᱸ ᱥᱮᱴᱮᱨ ᱟᱠᱟᱱᱟ᱾ ᱚᱱᱠᱟ ᱜᱮ ᱧᱮᱞ ᱧᱟᱢ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱥᱚᱫᱚᱨ ᱠᱮᱱᱫᱩᱡᱷᱚᱨ ᱵᱚᱱᱚᱛ ᱨᱮ ᱢᱤᱫ ᱚᱞ ᱤᱛᱩᱱ ᱟᱥᱲᱟ ᱠᱚ ᱡᱷᱤᱡ ᱥᱟᱹᱜᱩᱱ ᱠᱮᱫᱼᱟ᱾ ᱱᱚᱰᱮ ᱯᱟᱲᱦᱟᱣ ᱨᱮᱭᱟᱜ ᱵᱷᱟᱹᱨᱭᱟᱹ ᱫᱚ ᱢᱟᱹᱭ ᱜᱤᱛᱟᱧᱡᱚᱞᱤ ᱢᱟᱹᱡᱷᱤ ᱛᱤᱠᱤᱱ ᱠᱚ ᱮᱢ ᱪᱟᱞ ᱠᱟᱜ ᱠᱤᱱᱟ᱾ ᱢᱟᱹᱡᱷᱤ ᱯᱟᱨᱜᱟᱱᱟ ᱢᱚᱦᱚᱞ ᱨᱤᱱᱤᱡ ᱠᱮᱣᱚᱱᱡᱷᱚᱨ ᱡᱤᱞᱟ ᱯᱟᱨᱜᱟᱱᱟ ᱥᱚᱢᱨᱟᱭ ᱴᱩᱰᱩ ᱜᱚᱢᱠᱮ ᱛᱤᱠᱤᱱ ᱥᱮᱴᱮᱨ ᱠᱟᱛᱮᱫ ᱟᱹᱛᱩ ᱨᱤᱱ ᱢᱟᱹᱡᱷᱤ ᱥᱟᱶᱛᱮ ᱟᱹᱛᱩ ᱦᱚᱲ ᱥᱟᱞᱟᱜ ᱨᱚᱯᱚᱲ ᱜᱚᱴᱟ ᱠᱟᱛᱮ ᱟᱥᱲᱟ ᱠᱚ ᱵᱮᱨᱮᱫ ᱠᱮᱫᱼᱟ᱾ ᱚᱸᱰᱮᱱᱟᱜ ᱢᱤᱫ ᱡᱷᱚᱞᱚᱠ ᱵᱚᱱ ᱧᱮᱞ ᱥᱟᱶᱛᱮ ᱚᱸᱰᱮᱱ ᱨᱤᱱ ᱦᱚᱲ ᱠᱚ ᱥᱟᱞᱟᱜ ᱟᱠᱚᱣᱟᱜ ᱨᱚᱲ ᱵᱚᱱ ᱟᱸᱡᱚᱢ ᱧᱚᱜ ᱞᱮᱜᱮ᱾ ᱥᱟᱱᱟᱢ ᱠᱚᱜᱮ ᱡᱚᱦᱟᱨ᱾ ᱧᱩᱛᱩᱢ ᱛᱤᱧ ᱫᱚ ᱜᱤᱛᱟᱧᱡᱚᱞᱤ ᱢᱩᱨᱢᱩ, ᱟᱹᱛᱩ ᱴᱤᱠᱟᱹᱨᱯᱟᱲᱟ᱾ ᱮᱰᱩᱠᱮᱥᱚᱱᱟᱞ ᱡᱮᱱᱟᱨᱮᱞ ᱛᱮᱫᱚ 10th pass, Santali ᱛᱮᱫᱚ ᱯᱤᱡᱤ᱾ ᱛᱚ ᱟᱹᱞᱤᱧ ᱱᱚᱣᱟ ᱴᱤᱠᱟᱹᱨᱯᱟᱲᱟ ᱚᱞ ᱤᱛᱩᱱ ᱟᱥᱲᱟ ᱯᱟᱥᱴᱟ ᱠᱷᱚᱱ ᱤᱧ ᱢᱟᱪᱮᱛᱤᱭᱟᱹ ᱞᱮᱠᱟᱛᱮ ᱠᱚ ᱵᱷᱟᱹᱨᱭᱟᱹ ᱠᱚ ᱜᱚᱜ ᱟᱠᱟᱫᱤᱧᱟ᱾ ᱛᱚ ᱟᱹᱞᱤᱧ ᱟᱹᱰᱤ ᱦᱟᱨᱚᱥ ᱢᱚᱱᱮᱛᱮ ᱜᱚᱨᱚᱡᱽ ᱟᱛᱮᱫ ᱞᱤᱧ ᱪᱮᱛᱮᱫᱤᱭᱟᱹ ᱠᱚᱞᱤᱧ ᱪᱮᱢᱮᱫ ᱠᱚ ᱞᱟᱹᱜᱤᱫ ᱞᱤᱧ ᱵᱷᱟᱹᱵᱤᱭᱟᱠᱟᱫᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱚᱢᱨᱟᱴ ᱴᱩᱰᱩ, ᱟᱹᱛᱩ ᱵᱚᱨᱫᱟᱯᱟᱲ, ᱟᱹᱛᱩ ᱢᱟᱹᱡᱷᱤ ᱨᱤᱱᱤᱡ ᱦᱚᱯᱚᱱ ᱠᱟᱱᱟᱞᱤᱧ᱾ ᱟᱨ ᱱᱤᱛᱚᱜ ᱫᱚ ᱟᱹᱞᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱤᱞᱟᱹ ᱵᱟ ᱠᱮᱣᱚᱱᱡᱷᱚᱨ ᱡᱤᱞᱟᱹ ᱵᱟ ᱦᱚᱱᱚᱛ ᱯᱟᱨᱜᱟᱱᱟ ᱞᱮᱠᱟᱨᱮ ᱵᱷᱟᱹᱨᱭᱟᱹ ᱞᱤᱧ ᱜᱚᱜ ᱟᱠᱟᱫᱼᱟ᱾ ᱟᱪᱪᱷᱟ, ᱱᱚᱰᱮ ᱛᱮᱦᱮᱧ ᱴᱤᱠᱚᱨᱯᱟᱲᱟ ᱟᱹᱛᱩ ᱨᱮ ᱪᱮᱫ ᱯᱮ ᱪᱤᱠᱟᱹ ᱠᱮᱜᱼᱟ? ᱛᱮᱦᱮᱧ ᱱᱚᱣᱟ ᱴᱤᱠᱚᱨᱯᱟᱲᱟ ᱜᱚᱨᱟᱢ ᱨᱮ ᱢᱤᱫ ᱚᱞᱪᱤᱠᱤ ᱟᱥᱲᱟ ᱡᱷᱤᱡ ᱥᱟᱹᱜᱩᱱ ᱮᱱᱟ᱾ ᱱᱚᱣᱟ ᱫᱚ ᱵᱷᱟᱨᱚᱛ ᱡᱟᱠᱟᱛ ᱱᱤᱛᱚᱜ ᱥᱟᱱᱛᱟᱲ ᱠᱚ ᱟᱹᱰᱤ ᱠᱚ ᱠᱩᱨᱩᱢᱩᱴᱩ ᱟᱠᱟᱫᱼᱟ, ᱚᱱᱟ ᱠᱚ ᱟᱸᱡᱚᱢ ᱛᱮᱜᱮ ᱱᱚᱰᱮ ᱦᱚᱸ ᱟᱹᱰᱤ ᱱᱚᱣᱟ ᱜᱚᱨᱟᱢ ᱨᱤᱱᱤᱡ ᱢᱟᱹᱡᱷᱤ ᱠᱚ, ᱱᱟᱭᱠᱮ ᱠᱚ, ᱢᱟᱹᱯᱟᱹᱡᱷᱤ ᱠᱚ ᱟᱨ ᱪᱮᱛᱮᱫᱤᱭᱟᱹ ᱠᱚ ᱟᱹᱰᱤ ᱠᱚ ᱨᱟᱹᱥᱠᱟᱹᱭᱮᱱ ᱛᱮ ᱛᱮᱦᱮᱧ ᱱᱚᱣᱟ ᱴᱤᱠᱚᱨᱯᱟᱲᱟ ᱜᱚᱨᱟᱢ ᱨᱮ ᱚᱞ ᱤᱛᱩᱱ ᱟᱥᱲᱟ ᱫᱚ ᱵᱮᱨᱮᱫ ᱮᱱᱟ ᱵᱟ ᱡᱷᱤᱡ ᱥᱟᱹᱜᱩᱱ ᱮᱱᱟ᱾ ᱟᱫᱚ ᱫᱮ ᱡᱚᱛᱚ ᱠᱚ ᱱᱚᱣᱟ ᱜᱚᱨᱟᱢ ᱨᱤᱱ ᱢᱟᱹᱡᱷᱤ ᱠᱚ, ᱢᱟᱯᱟᱧᱡᱤ ᱠᱚ ᱟᱨ ᱪᱮᱛᱮᱫᱤᱭᱟᱹ ᱠᱚᱧ ᱱᱮᱦᱚᱨᱮᱫ ᱠᱚᱣᱟ, ᱱᱚᱣᱟ ᱟᱥᱲᱟ ᱡᱷᱤᱡ ᱥᱟᱹᱜᱩᱱ ᱥᱟᱶ ᱥᱟᱶᱛᱮ ᱱᱚᱣᱟ ᱟᱜᱟᱢ ᱫᱤᱱ ᱨᱮ ᱱᱟᱭᱛᱮ ᱱᱟᱯᱟᱭ ᱛᱮ ᱜᱮᱞᱮ ᱠᱚ ᱵᱤᱞᱤ ᱠᱚᱜ ᱢᱟ ᱟᱨ ᱟᱵᱚᱣᱟᱜ ᱵᱷᱟᱥᱟ, ᱟᱵᱚᱣᱟᱜ ᱨᱚᱲ ᱱᱚᱣᱟ ᱵᱷᱟᱨᱚᱛ ᱨᱮ, ᱱᱚᱣᱟ ᱡᱮᱜᱮᱛ ᱨᱮ ᱡᱮᱜᱮᱛ ᱡᱮᱜᱮᱛ ᱵᱚᱱ ᱧᱮᱞ ᱦᱚᱪᱚᱭ ᱢᱟ ᱢᱮᱱᱛᱮ ᱟᱹᱞᱤᱧ ᱡᱚᱛᱚ ᱠᱚᱴᱷᱮᱱ ᱞᱤᱧ ᱱᱮᱦᱚᱨᱤᱧ ᱮᱢ ᱠᱮᱜᱼᱟ, ᱵᱟᱧ ᱱᱮᱦᱚᱨᱮᱫ ᱠᱚᱣᱟ᱾ ᱟᱵᱚᱣᱟᱜ ᱥᱟᱶᱦᱮᱫ ᱡᱩᱫᱤ ᱵᱚᱱ ᱦᱟᱨᱟ ᱵᱩᱨᱩᱭᱟ, ᱮᱱᱠᱷᱟᱱ ᱱᱚᱣᱟ ᱫᱷᱟᱹᱨᱛᱤ ᱨᱮ ᱟᱹᱰᱤ ᱱᱟᱯᱟᱭ ᱛᱮ ᱵᱟ ᱟᱹᱰᱤ ᱥᱚᱨᱮᱥ ᱛᱮ ᱟᱵᱚᱣᱟᱜ ᱵᱷᱟᱥᱟ, ᱟᱵᱚᱣᱟᱜ ᱨᱚᱲ ᱟᱲᱟᱝ ᱯᱟᱨᱥᱟᱞᱚᱜᱼᱟ᱾ ᱟᱹᱰᱤ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱴᱤᱠᱚᱨᱯᱟᱲᱟ ᱢᱟᱹᱡᱷᱤ ᱵᱟᱵᱟ, ᱟᱹᱞᱤᱧ ᱫᱚ ᱡᱟᱯᱟᱱ ᱥᱚᱨᱮᱱ᱾ ᱟᱫᱚ ᱡᱟᱦᱳ, ᱩᱱᱟᱹᱜ ᱫᱤᱱ ᱯᱚᱨᱮ ᱛᱮᱦᱮᱧ ᱱᱚᱣᱟ ᱥᱠᱩᱞ ᱨᱮ ᱱᱚᱣᱟ ᱟᱵᱚ ᱥᱟᱱᱛᱟᱲᱤ ᱵᱷᱟᱥᱟᱛᱮ ᱚᱞ ᱪᱤᱠᱤ ᱵᱚ ᱪᱮᱫᱚᱜ ᱢᱟ ᱢᱮᱱᱛᱮ ᱡᱟᱦᱳ ᱴᱩᱰᱩ ᱜᱚᱢᱠᱮ ᱛᱟᱹᱠᱤᱱ ᱠᱤᱱ ᱵᱮᱱᱟᱣ ᱫᱟᱲᱮ ᱟᱠᱟᱫᱟ, ᱤᱱᱟᱹᱛᱮ ᱟᱹᱞᱤᱧ ᱵᱚᱦᱩᱛ ᱠᱷᱩᱥᱤ ᱨᱮᱭᱟᱜ ᱠᱟᱛᱷᱟ᱾ ᱟᱨ ᱡᱮᱢᱚᱱ ᱡᱚᱛᱚ ᱦᱚᱲᱜᱮ ᱱᱚᱣᱟ ᱫᱚ ᱠᱩᱨᱩᱢᱩᱴᱩ ᱢᱟ ᱢᱮᱱᱛᱮᱞᱤᱧ ᱢᱮᱱ ᱦᱚᱪᱚᱭᱮᱫᱼᱟ᱾ ᱢᱟᱱᱮ ᱡᱚᱛᱚ ᱦᱚᱲ ᱵᱚ ᱪᱮᱫᱚᱜ᱾ ᱡᱚᱛᱚ ᱦᱚᱲ ᱵᱚ ᱪᱮᱫᱚᱜ ᱢᱟ ᱢᱮᱱᱛᱮᱞᱤᱧ ᱢᱮᱱ ᱦᱚᱪᱚᱭᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ᱾